ᱵᱩᱡᱷᱟᱹᱣ ᱛᱚ, ᱢᱟᱫᱟᱨᱪᱳᱫ᱾ ᱟᱰᱚ ᱦᱚᱪᱚᱭ ᱢᱮ᱾ ᱟᱢ ᱟᱰᱚ ᱦᱚᱪᱚᱭ ᱢᱮ ᱱᱚᱰᱮ, ᱚᱠᱚᱭ ᱚᱲᱟᱜ ᱨᱮ ᱢᱮᱱᱟᱢᱟ ᱞᱟᱹᱭ ᱢᱮ, ᱟᱨ ᱵᱟᱢ ᱡᱩᱫᱤ ᱵᱮᱥ ᱛᱮ ᱵᱟᱢ ᱞᱟᱹᱭᱮᱜᱼᱟ, ᱮᱱᱠᱷᱟᱱ ᱫᱚ ᱟᱢᱟᱜ ᱱᱚᱰᱮ ᱚᱲᱟᱜ ᱨᱮ ᱡᱟᱦᱟᱸ ᱩᱱᱠᱩ ᱦᱟᱸᱜ ᱢᱮᱱᱟᱜ ᱠᱚᱣᱟ, ᱦᱟᱸᱰᱮ ᱠᱚ ᱪᱟᱞᱟᱜ ᱠᱟᱱᱟ ᱠᱚ ᱚᱲᱟᱜ ᱨᱮᱦᱚᱸ᱾ ᱟᱯᱮ ᱚᱠᱟ ᱨᱮᱦᱚᱸ ᱵᱟᱞᱮ ᱡᱟᱹᱯᱤᱫ ᱦᱚᱪᱚ ᱟᱯᱮᱭᱟ᱾ ᱟᱯᱮ ᱨᱤᱯᱳᱨᱴᱟᱨᱚᱜ ᱠᱟᱱᱟᱢ ᱰᱷᱚᱰᱨᱚ᱾ ᱱᱤᱛᱚᱜ ᱧᱮᱞ ᱯᱮ, ᱧᱤᱫᱟᱹ 12ᱴᱟ, 12:30ᱴᱟ ᱜᱟᱱ ᱦᱩᱭᱩᱜ ᱠᱟᱱᱟ, 12:27 ᱱᱚᱜᱼᱚᱭ, ᱧᱤᱫᱟᱹ 12:27᱾ ᱢᱮᱱᱠᱷᱟᱱ ᱫᱷᱟᱹᱱᱟᱹᱭ ᱴᱩᱰᱩ ᱵᱤᱰᱤᱳ ᱡᱟᱦᱟᱸᱭ ᱢᱮᱱᱟᱜ ᱟᱠᱟᱫᱮᱭᱟ ᱨᱟᱭᱨᱚᱝᱯᱩᱨ ᱨᱤᱱ, ᱩᱱᱤ ᱨᱤᱱ ᱜᱩᱱᱰᱟ ᱠᱚ ᱯᱷᱳᱱ ᱠᱟᱛᱮ ᱫᱷᱚᱢᱚᱠ ᱠᱚ ᱮᱢᱚᱜ ᱠᱟᱱᱟ, ᱥᱟᱶᱛᱮ ᱟᱞᱮ ᱚᱲᱟᱜ ᱥᱮᱴᱮᱨ ᱠᱟᱛᱮ ᱦᱚᱸ ᱢᱤᱫᱴᱟᱝ ᱫᱷᱚᱢᱚᱠ ᱠᱚ ᱮᱢ ᱠᱮᱜᱼᱟ᱾ ᱢᱮᱱᱫᱚ ᱵᱷᱟᱹᱵᱤ ᱯᱮ, ᱫᱷᱟᱹᱱᱟᱹᱭ ᱴᱩᱰᱩ ᱟᱵᱚ ᱵᱚ ᱥᱚᱢᱟᱞᱳᱪᱚᱱᱟ ᱠᱮᱫᱮᱭᱟ, ᱟᱡ ᱨᱤᱱ ᱜᱩᱱᱰᱟ ᱠᱚ, ᱡᱟᱦᱟᱸᱭ ᱟᱡ ᱨᱤᱱ ᱥᱚᱢᱯᱚᱨᱠᱤᱭᱚ ᱦᱚᱲ ᱠᱚ ᱞᱟᱹᱭᱩᱜ ᱠᱟᱱᱟ, ᱟᱞᱮ ᱫᱚ ᱟᱡ ᱨᱤᱱ ᱯᱮᱲᱟ ᱦᱚᱲ ᱠᱟᱱᱟᱞᱮ, ᱥᱚᱢᱯᱚᱨᱠᱤᱭᱚ ᱠᱟᱱᱟᱞᱮ᱾ ᱩᱱᱤ ᱢᱮᱱ ᱠᱮᱜᱼᱟᱭ ᱢᱤᱫ ᱦᱚᱲ ᱫᱚ ᱤᱧ ᱠᱞᱟᱥᱢᱮᱴ ᱠᱟᱹᱱᱟᱹᱧ᱾ ᱚᱲᱟᱜ ᱥᱮᱱ ᱠᱟᱛᱮ ᱧᱤᱫᱟᱹ 9:30, 10 ᱯᱟᱠᱷᱟ ᱯᱟᱠᱷᱤ ᱨᱮ ᱥᱮᱱ ᱮᱱᱟ ᱠᱚ ᱟᱨ ᱚᱲᱟᱜ ᱨᱮᱠᱚ ᱦᱚᱦᱚ ᱵᱮᱨᱮᱫ ᱠᱮᱫ ᱠᱚᱣᱟ᱾ ᱦᱚᱦᱚ ᱵᱮᱨᱮᱫ ᱠᱟᱛᱮ ᱢᱤᱫᱴᱟᱝ ᱚᱠᱟᱭᱮᱱᱟᱭ ᱨᱚᱢᱮᱥ, ᱚᱠᱟᱭᱮᱱᱟᱭ, ᱢᱤᱫᱴᱟᱝ ᱫᱷᱚᱢᱚᱠ ᱜᱩᱱᱰᱟᱜᱤᱨᱤ ᱞᱟᱹᱜᱤᱫ ᱚᱸᱰᱮ ᱠᱚ ᱥᱮᱱ ᱞᱮᱱᱟ᱾ ᱪᱤᱞᱤ ᱨᱤᱯᱳᱨᱴᱟᱨᱚᱜ ᱠᱟᱱᱟᱭ, ᱪᱮᱫ ᱞᱮᱠᱟ ᱨᱤᱯᱳᱨᱴᱤᱝ ᱮᱜᱼᱟᱭ? ᱟᱞᱮ ᱱᱚᱣᱟ ᱢᱤᱫᱴᱟᱝ ᱛᱤᱱᱟᱹᱜ ᱟᱡ ᱴᱷᱮᱱ ᱮᱵᱷᱤᱰᱮᱱᱥ ᱢᱮᱱᱟᱜᱼᱟ, ᱵᱟᱹᱱᱩᱜᱼᱟ, ᱚᱠᱟ ᱞᱮᱠᱟ ᱟᱫᱷᱟᱨ ᱛᱮ ᱱᱚᱣᱟᱭ ᱨᱚᱲᱮᱜᱼᱟ? ᱱᱚᱝᱠᱟ ᱢᱤᱫᱴᱟᱝ ᱫᱷᱚᱢᱚᱠ ᱠᱚ ᱮᱢ ᱠᱮᱜᱼᱟ ᱚᱸᱰᱮ, ᱮᱜᱮᱨ ᱵᱟᱲᱟ ᱠᱮᱜᱼᱟ ᱠᱚ᱾ ᱤᱧ ᱚᱲᱟᱜ ᱨᱮ ᱵᱟᱹᱧ ᱛᱟᱦᱮᱸ ᱠᱟᱱᱟ, ᱵᱟᱦᱨᱮ ᱥᱮᱫ ᱨᱮ ᱢᱮᱱᱟᱜ ᱟᱠᱟᱫ ᱵᱚᱱᱟ, ᱮᱴᱟᱜ ᱠᱟᱹᱢᱤ ᱨᱮᱵᱚ ᱦᱮᱡ ᱞᱮᱱᱟ᱾ ᱢᱮᱱᱠᱷᱟᱱ ᱱᱚᱣᱟ ᱡᱚ ᱫᱷᱚᱢᱚᱠ ᱮᱢᱚᱜ, ᱤᱧ ᱵᱟᱹᱧ ᱛᱟᱦᱮᱸ ᱠᱟᱱ ᱠᱷᱟᱱ ᱱᱤᱛᱚᱝ ᱧᱤᱫᱟᱹ 12ᱴᱟ ᱨᱮᱦᱚᱸ ᱯᱷᱳᱱ ᱠᱟᱛᱮᱫ ᱩᱱᱠᱩ ᱫᱷᱚᱢᱚᱠ ᱠᱚ ᱮᱢᱚᱜ ᱠᱟᱱᱟ᱾ ᱚᱱᱟ ᱠᱚᱞ ᱨᱮᱠᱚᱨᱰᱤᱝ ᱤᱧ ᱟᱸᱡᱚᱢ ᱟᱯᱮ ᱠᱟᱱᱟ, ᱢᱟᱲᱟᱝ ᱟᱸᱡᱚᱢ ᱯᱮ ᱚᱠᱟ ᱞᱮᱠᱟ ᱱᱩᱠᱩᱣᱟᱜ ᱵᱷᱟᱥᱟ, ᱱᱚᱰᱮ ᱠᱷᱚᱱ ᱯᱮ ᱴᱷᱤᱠᱟᱹᱭᱟ ᱱᱩᱠᱩ ᱪᱮᱫ ᱞᱮᱠᱟᱱ ᱜᱩᱱᱰᱟ ᱠᱟᱱᱟ ᱠᱚ᱾ ᱦᱮᱞᱳ᱾ ᱠᱟᱫᱣᱟᱱ ᱨᱮᱜᱮ ᱢᱮᱱᱟᱜ ᱵᱮᱱᱟ ᱛᱚ? ᱦᱮᱸ? ᱦᱳᱭ, ᱦᱳᱭ᱾ ᱪᱮᱫ ᱞᱮᱠᱟ? ᱦᱳᱭ, ᱦᱳᱭ᱾ ᱚᱠᱚᱭ ᱛᱟᱠᱚ ᱚᱲᱟᱜ ᱨᱮ ᱢᱮᱱᱟᱜ ᱵᱮᱱᱟ ᱠᱟᱫᱣᱟᱱ ᱨᱮᱫᱚ? ᱚᱲᱟᱜ ᱦᱚᱲ, ᱚᱲᱟᱜ ᱦᱚᱲ᱾ ᱚᱲᱟᱜ ᱦᱚᱲ ᱩᱱᱠᱩ ᱢᱮᱛᱟ ᱠᱚ ᱵᱤᱱ, ᱯᱷᱳᱱ ᱟᱢᱟ ᱠᱚ ᱵᱤᱱ ᱥᱮ ᱨᱚᱯᱚᱲ ᱦᱚᱪᱚ ᱞᱮᱵᱤᱱ ᱟᱹᱞᱤᱧ᱾ ᱟᱨᱮ, ᱱᱤᱛᱚᱜ ᱧᱤᱫᱟᱹ ᱫᱚ ᱪᱮᱫ ᱨᱚᱯᱚᱲ? ᱜᱟᱯᱟ ᱥᱮᱛᱟᱜ ᱵᱚ ᱨᱚᱯᱚᱲᱟ᱾ ᱨᱚᱯᱚᱲ, ᱡᱩᱫᱤ ᱱᱟᱦᱟᱜ ᱜᱟᱯᱟ ᱟᱹᱵᱤᱱ ᱨᱚᱯᱚᱲ ᱠᱟᱱᱟ, ᱴᱷᱤᱠ ᱠᱟᱜ ᱵᱤᱱᱟ, ᱜᱟᱯᱟ᱾ ᱱᱤᱛᱚᱜ ᱜᱮ᱾ ᱥᱮᱱᱚᱜ ᱠᱟᱱᱟᱞᱤᱧ ᱱᱤᱛᱚᱜ, ᱱᱤᱛᱚᱜ᱾ ᱮ ᱰᱷᱚᱲᱮᱭᱟ, ᱟᱞᱚᱢ ᱡᱟᱹᱯᱤᱫᱟ, ᱵᱩᱡᱷᱟᱹᱣ ᱛᱚ, ᱢᱟᱫᱟᱨᱪᱳᱫ᱾ ᱟᱰᱚ ᱦᱚᱪᱚᱭ ᱢᱮ᱾ ᱟᱢ ᱟᱰᱚ ᱦᱚᱪᱚᱭ ᱢᱮ, ᱟᱞᱮ ᱱᱚᱰᱮ ᱚᱠᱚᱭ ᱚᱲᱟᱜ ᱨᱮ ᱢᱮᱱᱟᱢᱟ ᱞᱟᱹᱭ ᱢᱮ, ᱟᱨ ᱵᱟᱝ ᱡᱩᱫᱤ ᱵᱮᱥ ᱛᱮ ᱵᱟᱢ ᱞᱟᱹᱭᱮᱜᱼᱟ, ᱮᱱᱠᱷᱟᱱ ᱫᱚ ᱟᱢᱟᱜ ᱱᱚᱰᱮ ᱚᱲᱟᱜ ᱨᱮ ᱡᱟᱦᱟᱸ ᱩᱱᱠᱩ ᱱᱟᱦᱟᱜ ᱢᱮᱱᱟᱜ ᱠᱚᱣᱟ, ᱦᱟᱸᱰᱮ ᱠᱚ ᱪᱟᱞᱟᱜ ᱠᱟᱱᱟ ᱠᱚ ᱚᱲᱟᱜ ᱨᱮᱦᱚᱸ᱾ ᱟᱯᱮ ᱚᱠᱟ ᱨᱮᱦᱚᱸ ᱵᱟᱞᱮ ᱡᱟᱹᱯᱤᱫ ᱦᱚᱪᱚ ᱟᱯᱮᱭᱟ᱾ ᱟᱯᱮ ᱟᱞᱮ ᱞᱟᱹᱜᱤᱫ ᱫᱤᱱ ᱧᱤᱫᱟᱹ ᱯᱮ ᱥᱚᱢᱟᱱ ᱟᱠᱟᱫᱼᱟ ᱪᱮ? ᱥᱮᱱᱚᱜ ᱠᱟᱱᱟᱞᱮ, ᱥᱮᱱᱚᱜ ᱠᱟᱱᱟᱞᱮ, ᱟᱢ ᱛᱟᱦᱮᱱ ᱢᱮ ᱱᱟᱦᱟᱜ, ᱯᱷᱳᱱ ᱨᱤᱥᱤᱵᱷ ᱢᱮ, ᱡᱩᱫᱤ ᱵᱟᱢ ᱨᱤᱥᱤᱵᱷ ᱟᱠᱟᱫ ᱦᱚᱪᱚᱱ ᱢᱮ ᱱᱟᱦᱟᱜ ᱟᱢ᱾ ᱱᱚᱰᱮᱭᱟ, ᱨᱤᱯᱳᱨᱴᱟᱨᱚᱜ ᱠᱟᱱᱟᱢ ᱰᱷᱚᱰᱨᱚ᱾ ᱟᱸᱡᱚᱢ ᱠᱮᱜᱼᱟ ᱯᱮ ᱛᱚ, ᱚᱠᱟ ᱞᱮᱠᱟ ᱫᱷᱚᱢᱚᱠ ᱠᱚ ᱮᱢᱚᱜ ᱠᱟᱱᱟ, ᱚᱠᱟ ᱞᱮᱠᱟᱱ ᱵᱷᱟᱥᱟ ᱠᱚ ᱤᱭᱩᱡᱽ, ᱟᱨ ᱱᱩᱠᱩ ᱠᱚ ᱞᱟᱹᱭᱚᱜ ᱠᱟᱱᱟ ᱵᱤᱰᱤᱳ ᱨᱤᱱ ᱥᱚᱢᱯᱚᱨᱠᱤᱭᱚ᱾ ᱵᱷᱤᱰᱤᱭᱳ ᱤᱧᱤᱧ ᱟᱲᱟᱜ ᱟᱠᱟᱫᱼᱟ ᱛᱮᱦᱮᱧ ᱱᱤᱛᱚᱜ 12ᱴᱟ ᱦᱩᱭᱮᱱ ᱠᱷᱟᱱ ᱫᱚ 24 ᱛᱟᱹᱨᱤᱠᱷ ᱦᱩᱭᱮᱱᱟ, ᱢᱮᱱᱫᱚ 22 ᱛᱟᱹᱨᱤᱠᱷ ᱨᱮ ᱵᱷᱤᱰᱤᱭᱳᱧ ᱟᱲᱟᱜ ᱟᱠᱟᱫᱼᱟ᱾ 22 ᱛᱟᱹᱨᱤᱠᱷ ᱟᱹᱭᱩᱵ ᱵᱮᱲᱟ ᱵᱷᱤᱰᱤᱭᱳ ᱟᱲᱟᱜ ᱮᱱᱟ᱾ ᱟᱹᱭᱩᱵ ᱵᱮᱲᱟ ᱠᱷᱚᱱ ᱜᱮ ᱯᱷᱳᱱ ᱦᱤᱡᱩᱜ ᱠᱟᱱᱟ, ᱫᱷᱚᱢᱚᱠ ᱦᱤᱡᱩᱜ ᱠᱟᱱᱟ ᱢᱤᱫᱴᱟᱝ᱾ ᱛᱟᱭᱚᱢ 23 ᱛᱟᱹᱨᱤᱠᱷ, ᱢᱮᱱᱫᱚ ᱱᱚᱣᱟ 12ᱴᱟ ᱢᱟᱲᱟᱝ, ᱱᱤᱛᱚᱜ ᱧᱤᱫᱟᱹ 12ᱴᱟ ᱢᱟᱲᱟᱝ, ᱡᱟᱦᱟᱸ 23 ᱛᱟᱹᱨᱤᱠᱷ ᱥᱮᱛᱟᱜ ᱨᱮᱦᱚᱸ ᱢᱤᱫ ᱦᱚᱲᱮ ᱯᱷᱳᱱ ᱠᱮᱜᱼᱟ᱾ ᱩᱱᱤ ᱞᱟᱹᱭ ᱠᱮᱜᱼᱟᱭ ᱫᱚ, "ᱤᱧ ᱫᱚ ᱵᱤᱰᱤᱳ ᱨᱤᱱ ᱦᱩᱰᱤᱧ ᱵᱚᱭᱦᱟ ᱠᱟᱹᱱᱟᱹᱧ᱾" ᱩᱱᱤ ᱥᱟᱞᱟᱜ ᱞᱤᱧ ᱜᱟᱞᱢᱟᱨᱟᱣ ᱮᱱᱟ ᱵᱮᱥ ᱜᱮ᱾ ᱩᱱᱤ ᱢᱮᱱ ᱠᱮᱜᱼᱟᱭ, "ᱵᱟᱹᱵᱩ, ᱟᱢ ᱫᱚᱢ ᱦᱩᱰᱤᱧ ᱜᱮᱭᱟ, ᱵᱟᱢ ᱵᱟᱲᱟᱭ ᱟᱠᱟᱫᱼᱟ, IT ᱨᱩᱞᱮᱢ ᱩᱞᱚᱝᱜᱷᱚᱱ ᱟᱠᱟᱫᱼᱟ, ᱟᱨ ᱱᱚᱣᱟ IT ᱨᱩᱞᱮᱢ ᱩᱞᱚᱝᱜᱷᱚᱱ ᱟᱠᱟᱫᱼᱟ, ᱱᱚᱝᱠᱟ ᱫᱚ ᱵᱟᱠᱚ ᱨᱚᱲᱟ", ᱱᱚᱝᱠᱟᱭ ᱢᱮᱛᱟᱫᱤᱧᱟ᱾ ᱴᱷᱤᱠ ᱜᱮᱭᱟ, ᱤᱧ ᱢᱮᱛᱟᱭ ᱠᱟᱹᱱᱟᱹᱧ, "ᱡᱩᱫᱤ ᱟᱢ ᱫᱤᱥ ᱦᱩᱫᱤᱥ ᱢᱤᱫᱴᱟᱝ ᱮᱢ ᱤᱢᱟᱹᱧ ᱠᱟᱱᱟ, ᱮᱱᱠᱷᱟᱱ ᱚᱱᱟ ᱞᱟᱹᱜᱤᱫ ᱥᱟᱨᱦᱟᱣ ᱜᱮ, ᱟᱹᱰᱤ ᱟᱹᱰᱤ ᱥᱟᱨᱦᱟᱣ, ᱚᱱᱟ ᱨᱮᱠᱚᱨᱰᱤᱝ ᱦᱚᱸ ᱢᱮᱱᱟᱜᱼᱟ ᱟᱵᱚ ᱴᱷᱮᱱ᱾ ᱟᱨ ᱡᱩᱫᱤ ᱟᱢ ᱱᱚᱣᱟ ᱤᱧᱤᱧ ᱵᱷᱩᱞ ᱟᱠᱟᱫᱼᱟ, ᱱᱚᱣᱟ ᱞᱟᱹᱜᱤᱫ ᱞᱤᱜᱟᱞ ᱮᱠᱥᱚᱱ ᱱᱩᱭ ᱪᱮᱛᱟᱱ ᱞᱮ ᱤᱫᱤᱭᱟ ᱢᱮᱱᱛᱮᱢ ᱩᱭᱦᱟᱹᱨᱮᱫ ᱠᱷᱟᱱ, ᱞᱤᱜᱟᱞ ᱮᱠᱥᱚᱱ ᱦᱚᱸᱢ ᱤᱫᱤ ᱫᱟᱲᱮᱭᱟᱜᱼᱟ᱾ ᱡᱩᱫᱤ ᱤᱧᱤᱧ ᱩᱞᱚᱝᱜᱷᱚᱱ ᱟᱠᱟᱫᱼᱟ, ᱤᱧ ᱟᱭᱤᱱ ᱚᱱᱩᱡᱟᱭᱤ ᱫᱚᱱᱰᱚᱧ ᱧᱟᱢᱟ᱾" ᱢᱮᱱᱠᱷᱟᱱ ᱫᱚ ᱤᱱ ᱜᱷᱟᱹᱲᱤᱠ ᱦᱚᱸ ᱩᱱᱤ ᱵᱟᱭ ᱞᱟᱹᱭ ᱞᱮᱜᱼᱟ ᱫᱚ, "ᱟᱞᱮ ᱞᱮ ᱪᱟᱞᱟᱜᱼᱟ ᱟᱯᱮ ᱚᱲᱟᱜ ᱛᱮ ᱟᱨ ᱟᱢ ᱥᱟᱞᱟᱜ ᱞᱮ ᱜᱟᱞᱢᱟᱨᱟᱣᱟ, ᱛᱤᱱᱟᱹᱜ ᱮᱵᱷᱤᱰᱮᱱᱥ ᱟᱢ ᱴᱷᱮᱱ ᱢᱮᱱᱟᱜᱼᱟ ᱵᱟᱹᱱᱩᱜᱼᱟ, ᱚᱠᱟ ᱠᱷᱚᱱ ᱨᱤᱯᱳᱨᱴ ᱮᱢ ᱧᱟᱢ ᱠᱮᱜᱼᱟ, ᱪᱮᱫ ᱞᱮᱠᱟᱢ ᱥᱚᱝᱜᱨᱚᱦᱚ ᱠᱮᱜᱼᱟ", ᱚᱱᱟ ᱵᱟᱭ ᱜᱟᱞᱢᱟᱨᱟᱣ ᱞᱮᱜᱼᱟ ᱪᱮᱫ ᱦᱚᱸ᱾ ᱟᱪᱟᱱᱚᱠ ᱧᱤᱫᱟᱹ, ᱢᱮᱱᱫᱚ 24 ᱛᱟᱹᱨᱤᱠᱷ ᱧᱤᱫᱟᱹ ᱜᱮ, ᱛᱮᱦᱮᱧ 12ᱴᱟ ᱯᱚᱨᱮ ᱜᱮᱥᱮᱫ 25 ᱛᱟᱹᱨᱤᱠᱷ ᱟᱠᱟᱱᱟ, ᱢᱮᱱᱠᱷᱟᱱ 12ᱴᱟ ᱯᱩᱨᱵᱚ ᱨᱮᱫᱚ 24 ᱛᱟᱹᱨᱤᱠᱷ ᱛᱟᱦᱮᱸ ᱠᱟᱱᱟ, 23 ᱛᱟᱹᱨᱤᱠᱷ ᱛᱟᱦᱮᱸ ᱠᱟᱱᱟ᱾ 12ᱴᱟ ᱯᱚᱨᱮ ᱜᱮᱥᱮᱫ ᱛᱮᱦᱮᱧ 24 ᱛᱟᱹᱨᱤᱠᱷ ᱟᱠᱟᱱᱟ, 23 ᱛᱟᱹᱨᱤᱠᱷ ᱛᱟᱦᱮᱸ ᱠᱟᱱᱟ᱾ 23 ᱛᱟᱹᱨᱤᱠᱷ ᱱᱚᱣᱟ ᱧᱤᱫᱟᱹ 9ᱴᱟ 30 ᱨᱮ ᱚᱲᱟᱜ ᱛᱮ ᱱᱚ ᱡᱚᱱ ᱠᱚ ᱥᱮᱱ ᱞᱮᱱᱟ᱾ ᱱᱚ ᱡᱚᱱ ᱥᱮᱱ ᱠᱟᱛᱮᱫ ᱢᱤᱫᱴᱟᱝ ᱫᱷᱚᱢᱚᱠ ᱠᱚ ᱮᱢᱟᱫᱮᱭᱟ ᱟᱨ ᱤᱧ ᱫᱟᱫᱟ ᱡᱟᱦᱟᱸᱭ ᱢᱮᱱᱟᱜ ᱟᱠᱟᱫᱮᱭᱟ, ᱩᱱᱤ ᱛᱤᱨᱮ ᱥᱟᱵ ᱠᱟᱛᱮᱫ ᱦᱚᱸ ᱚᱨ ᱤᱫᱤ ᱞᱟᱹᱜᱤᱫ ᱠᱚ ᱪᱮᱥᱴᱟᱭᱮᱫ ᱛᱟᱦᱮᱸ ᱫᱚ᱾ ᱢᱟᱱᱮ, "ᱫᱮᱞᱟ ᱵᱚᱱ, ᱟᱢ ᱦᱚᱸ ᱪᱟᱞᱟᱜ ᱢᱮ ᱟᱞᱮ ᱥᱟᱞᱟᱜ", ᱱᱚᱝᱠᱟ ᱢᱤᱫᱴᱟᱝ ᱠᱚ ᱨᱤᱠᱟᱹᱭᱮᱫ ᱛᱟᱦᱮᱸ ᱫᱚ᱾ ᱟᱯᱮ ᱯᱮ ᱵᱟᱰᱟᱭ ᱟᱠᱟᱫ, ᱱᱤᱛᱚᱝ ᱟᱹᱛᱩ ᱚᱲᱟᱜ ᱨᱮ ᱡᱮᱛᱮ ᱦᱚᱲ ᱵᱟᱹᱫᱽ ᱵᱟᱹᱭᱦᱟᱹᱲ ᱨᱮᱠᱚ ᱠᱟᱹᱢᱤ ᱠᱟᱱᱟ᱾ ᱟᱨ ᱠᱟᱹᱢᱤ ᱞᱟᱸᱜᱟ ᱠᱟᱛᱮᱫ ᱟᱬᱜᱟᱛ ᱨᱮᱜᱮ ᱠᱚ ᱡᱟᱹᱯᱤᱫᱟ᱾ 9ᱴᱟ, 10ᱴᱟ ᱦᱚᱸ ᱟᱹᱛᱩ ᱚᱲᱟᱜ ᱞᱟᱹᱜᱤᱫ ᱫᱚ ᱟᱹᱰᱤ ᱧᱤᱫᱟᱹ ᱠᱟᱱᱟ᱾ ᱢᱮᱱᱠᱷᱟᱱ ᱩᱱ ᱚᱠᱛᱚ ᱨᱮ ᱦᱚᱦᱚ ᱵᱮᱨᱮᱫ ᱠᱟᱛᱮᱫ ᱚᱸᱰᱮ ᱦᱚᱸ ᱢᱤᱫᱴᱟᱝ ᱩᱱᱠᱩ ᱚᱲᱟᱜ ᱦᱚᱲ ᱦᱚᱸ ᱪᱮᱫ ᱮ ᱠᱟᱹᱢᱤ ᱠᱟᱱᱟ ᱟᱯᱮ ᱯᱮ ᱵᱟᱰᱟᱭ ᱟᱠᱟᱫ ᱪᱮ ᱵᱟᱝᱜᱮ? ᱪᱮᱫ ᱞᱮᱠᱟ ᱱᱚᱝᱠᱟᱭ ᱫᱚᱥᱮᱫ ᱞᱮᱭᱟ? ᱱᱚᱣᱟ ᱠᱟᱛᱷᱟ ᱠᱚ ᱫᱷᱚᱢᱚᱠ ᱞᱮᱠᱟ ᱠᱚ ᱮᱢ ᱦᱚᱴᱚ ᱠᱟᱫᱟ᱾ ᱟᱨ ᱵᱟᱲᱟᱭ ᱯᱮ, ᱜᱚᱴᱟ ᱥᱤᱧ ᱢᱟᱨᱥᱟᱞ ᱯᱟᱨᱚᱢᱮᱱᱟ᱾ ᱥᱮᱛᱟᱜ ᱨᱮ ᱯᱷᱳᱱ ᱠᱮᱜᱼᱟᱭ, ᱩᱱᱤ ᱪᱮᱫ ᱦᱚᱸ ᱵᱟᱭ ᱢᱮᱱ ᱞᱮᱜᱼᱟ᱾ ᱟᱹᱭᱩᱵ ᱛᱮᱦᱚᱸ ᱪᱮᱫ ᱦᱚᱸ ᱵᱟᱝᱜᱮ᱾ ᱤᱧ ᱦᱚᱸ ᱯᱷᱳᱱ ᱛᱮ ᱵᱟᱠᱚ ᱢᱮᱛᱟᱫᱤᱧᱟ, ᱟᱢ ᱥᱟᱞᱟᱜ ᱞᱮ ᱜᱟᱞᱢᱟᱨᱟᱜᱼᱟ, ᱧᱟᱯᱟᱢᱟᱞᱮ᱾ ᱟᱨ ᱧᱤᱫᱟᱹ ᱥᱮᱱ ᱠᱟᱛᱮᱫ, 9 ᱡᱚᱱ ᱥᱮᱱ ᱠᱟᱛᱮᱫ ᱚᱸᱰᱮ ᱜᱩᱱᱰᱟᱜᱤᱨᱤ ᱨᱮᱱᱟᱝ ᱯᱨᱚᱭᱟᱥ ᱠᱚ ᱪᱟᱹᱞᱩ ᱟᱠᱟᱫᱼᱟ᱾ ᱟᱨ ᱠᱚ ᱞᱟᱹᱭᱚᱜ ᱠᱟᱱᱟ, ᱱᱩᱭ ᱫᱷᱟᱹᱱᱟᱹᱭ ᱴᱩᱰᱩ ᱵᱤᱰᱤᱳ ᱡᱟᱦᱟᱸᱭ ᱢᱮᱱᱟᱜ ᱟᱠᱟᱫᱮᱭᱟ, ᱮᱠᱪᱩᱭᱮᱞᱤ ᱱᱩᱭ ᱵᱤᱰᱤᱳ ᱫᱚ ᱠᱩᱥᱢᱤ ᱵᱞᱚᱠ ᱨᱮᱱ ᱠᱟᱱᱟᱭ, ᱪᱟᱨᱡᱽ ᱨᱮ ᱢᱮᱱᱟᱜ ᱟᱠᱟᱫᱮᱭᱟ ᱨᱟᱭᱨᱚᱝᱯᱩᱨ ᱨᱮ᱾ ᱟᱨ ᱱᱩᱭ ᱫᱷᱟᱹᱱᱟᱹᱭ ᱴᱩᱰᱩ ᱨᱮᱱ ᱥᱚᱢᱯᱚᱨᱠᱤᱭᱚ ᱢᱮᱱᱛᱮ ᱱᱩᱠᱩ ᱠᱚ ᱞᱟᱹᱭᱚᱜ ᱠᱟᱱᱟ᱾ ᱢᱮᱱᱠᱷᱟᱱ ᱫᱚ ᱵᱷᱟᱹᱵᱤ ᱯᱮ, ᱨᱟᱭᱨᱚᱝᱯᱩᱨ ᱡᱟᱦᱟᱸ ᱠᱚᱱᱴᱟᱵᱚᱱᱤ ᱟᱹᱛᱩ ᱨᱮ ᱯᱚᱞᱞᱤ ᱥᱚᱵᱷᱟ ᱦᱩᱭᱱᱟ, ᱚᱱᱟ ᱨᱮᱱᱟᱜ ᱵᱷᱤᱡᱩᱣᱟᱞ ᱯᱮ ᱧᱮᱞ ᱟᱠᱟᱫ ᱜᱮᱭᱟ, ᱨᱤᱯᱳᱨᱴ ᱠᱚᱯᱮ ᱧᱮᱞ ᱟᱠᱟᱫ ᱜᱮᱭᱟ ᱡᱚᱛᱚ ᱜᱚᱴᱟ ᱯᱟᱲᱟ ᱜᱮ᱾ ᱚᱠᱟ ᱞᱮᱠᱟ ᱵᱤᱰᱤᱳ ᱚᱸᱰᱮ ᱚᱱᱟ ᱨᱮᱡᱤᱥᱴᱚᱨ ᱥᱟᱵ ᱠᱟᱛᱮᱫ ᱮ ᱫᱟᱹᱲᱮᱫ ᱛᱟᱦᱮᱸᱫ, ᱦᱚᱲ ᱛᱟᱞᱟ ᱠᱚ ᱢᱟᱨᱟᱣ ᱠᱮᱜᱼᱟ ᱜᱮᱴ᱾ ᱫᱚᱥᱛᱚᱠ ᱥᱚᱢᱚᱨ ᱡᱟᱦᱟᱸᱭ ᱯᱞᱟᱱᱴ ᱵᱤᱨᱳᱫᱷ ᱨᱮ ᱢᱚᱛᱚ ᱠᱚ ᱮᱢᱮᱜᱼᱟ, ᱩᱱᱠᱩ ᱢᱚᱛᱚ ᱵᱟᱭ ᱮᱢ ᱦᱚᱪᱚ ᱟᱠᱚ ᱠᱟᱱᱟ, ᱟᱠᱚ ᱫᱚᱥᱛᱚᱠᱚᱛ ᱵᱟᱭ ᱫᱚᱥᱛᱚᱠᱚᱛ ᱦᱚᱪᱚ ᱟᱠᱚ ᱠᱟᱱᱟ᱾ ᱜᱮᱴ ᱠᱚ ᱢᱟᱨᱟᱣ ᱠᱮᱜᱼᱟ, ᱜᱮᱴ ᱨᱮ ᱛᱟᱞᱟ ᱠᱚ ᱢᱟᱨᱟᱣ ᱠᱮᱜᱼᱟ ᱟᱨ ᱫᱚᱥᱛᱚᱠᱚᱛ ᱠᱮᱜᱼᱟ ᱠᱚ, ᱮᱱᱠᱷᱟᱱ ᱨᱮᱡᱟᱞᱴ ᱵᱟᱭ ᱞᱟᱹᱭᱟᱫ ᱠᱚᱣᱟ᱾ ᱯᱩᱞᱤᱥ ᱯᱨᱚᱴᱮᱠᱥᱚᱱ ᱠᱟᱛᱮ ᱚᱱᱟ ᱠᱷᱟᱛᱟ ᱥᱟᱵ ᱠᱟᱛᱮ ᱚᱯᱷᱤᱥ ᱦᱮᱡ ᱮᱱᱟ᱾ ᱚᱯᱷᱤᱥ ᱦᱮᱡ ᱮᱱ ᱛᱟᱭᱚᱢ ᱚᱯᱷᱤᱥ ᱨᱮ ᱞᱟᱹᱭ ᱠᱮᱜᱼᱟᱭ ᱫᱚ, ᱢᱟᱱᱮ 8ᱴᱟ, ᱧᱤᱫᱟᱹ 8ᱴᱟ ᱦᱩᱭᱱᱟ, ᱧᱤᱫᱟᱹ 8ᱴᱟ ᱛᱟᱭᱚᱢ ᱮᱱᱟᱝ ᱮ ᱞᱟᱹᱭᱮᱜᱼᱟ᱾ ᱛᱚ 200 ᱠᱷᱚᱱ ᱯᱞᱟᱥ ᱦᱚᱲ ᱠᱚ ᱥᱚᱢᱚᱨᱛᱷᱚᱱ ᱟᱠᱟᱫᱼᱟ᱾ ᱦᱚᱲ ᱡᱤᱫ ᱠᱚ ᱥᱟᱵ ᱠᱮᱜᱼᱟ, ᱫᱚ ᱵᱟᱝ, ᱟᱞᱮ ᱚᱱᱟ ᱨᱮᱡᱤᱥᱴᱚᱨ ᱩᱫᱩᱜ ᱟᱞᱮ ᱢᱮ, ᱛᱤᱱᱟᱹᱜ ᱠᱚ ᱥᱚᱢᱚᱨᱛᱷᱚᱱ ᱟᱠᱟᱫ, ᱛᱤᱱᱟᱹᱜ ᱵᱟᱝ, ᱟᱞᱮ ᱢᱮᱫ ᱛᱮᱞᱮ ᱧᱮᱞᱟ ᱟᱨ ᱞᱮ ᱪᱟᱞᱟᱜᱼᱟ᱾ ᱢᱮᱱᱠᱷᱟᱱ ᱯᱩᱞᱤᱥ ᱞᱟᱜᱟᱣ ᱠᱟᱛᱮ ᱚᱸᱰᱮ ᱠᱷᱚᱱᱮ ᱫᱟᱞ ᱥᱟᱦᱟ ᱠᱮᱫ ᱠᱚᱣᱟ᱾ ᱟᱨ ᱚᱸᱰᱮ ᱜᱮ ᱴᱨᱟᱭᱤᱵᱽ ᱴᱤᱵᱷᱤ ᱨᱮᱱ ᱨᱤᱯᱳᱨᱴᱚᱨ ᱵᱟᱹᱨᱤᱭᱟᱹᱲ ᱢᱩᱨᱢᱩ, ᱵᱟᱹᱨᱤᱭᱟᱹᱲ ᱦᱮᱢᱵᱨᱚᱢ, ᱩᱱᱤ ᱫᱟᱞ ᱫᱟᱞ ᱛᱮᱠᱚ ᱢᱟᱭᱟᱢ ᱡᱷᱤᱨᱚ ᱡᱷᱚᱨᱚ ᱠᱮᱫᱮᱭᱟ᱾ ᱟᱯᱮ ᱚᱱᱟ ᱪᱤᱛᱟᱹᱨ ᱯᱮ ᱧᱮᱞ ᱟᱠᱟᱫ ᱜᱮᱭᱟ ᱜᱚᱴᱟ ᱯᱟᱲᱟ᱾ ᱢᱮᱱᱠᱷᱟᱱ ᱩᱱᱤ ᱵᱤᱰᱤᱳ ᱚᱠᱟ ᱞᱮᱠᱟ ᱚᱸᱰᱮ ᱯᱷᱚᱨᱡᱤ ᱠᱟᱛᱮᱫ ᱮ ᱚᱱᱟ ᱯᱚᱞᱞᱤ ᱥᱚᱵᱷᱟᱭ ᱯᱟᱨᱤᱛᱮᱜᱼᱟ ᱠᱳᱢᱯᱟᱱᱤ ᱥᱚᱯᱚᱠᱠᱷᱚ ᱨᱮ, ᱚᱱᱟ ᱤᱫᱤ ᱠᱟᱛᱮᱫ ᱜᱮ ᱟᱵᱚ ᱱᱤᱭᱩᱡᱽ ᱵᱚ ᱵᱮᱱᱟᱣ ᱞᱮᱜᱼᱟ᱾ ᱟᱫᱚ ᱱᱩᱭ ᱵᱤᱰᱤᱳ ᱢᱤᱫᱴᱟᱝ ᱥᱟᱱᱛᱟᱲ ᱦᱚᱲ ᱦᱩᱭ ᱠᱟᱛᱮᱫ ᱚᱱᱟ ᱯᱚᱞᱞᱤ ᱥᱚᱵᱷᱟ ᱟᱡ ᱮ ᱠᱚᱨᱟᱣᱮᱜᱼᱟ ᱟᱨ ᱠᱳᱢᱯᱟᱱᱤ ᱥᱚᱢᱚᱨᱛᱷᱚᱱ ᱨᱮ ᱚᱠᱟ ᱞᱮᱠᱟ ᱦᱚᱲ ᱫᱚᱢᱚᱱ ᱠᱟᱛᱮᱫ ᱮ ᱠᱚᱨᱟᱣᱮᱜᱼᱟ, ᱱᱚᱣᱟ ᱟᱵᱚ ᱥᱴᱳᱨᱤ ᱞᱮᱜᱼᱟ, ᱡᱟᱦᱟᱸ ᱨᱮᱫᱚ ᱴᱷᱟᱹᱣᱠᱟᱹ ᱱᱚᱝᱠᱟ ᱚᱱᱩᱢᱟᱱᱚᱜ ᱠᱟᱱᱟ ᱢᱮᱱᱛᱮ ᱵᱚ ᱢᱮᱱ ᱞᱮᱜᱼᱟ᱾ ᱟᱫᱚ ᱦᱚᱭᱛᱳ ᱠᱳᱢᱯᱟᱱᱤ ᱴᱷᱮᱱ ᱠᱷᱚᱱ ᱱᱩᱭ ᱯᱚᱭᱥᱟᱭ ᱦᱟᱛᱟᱣ ᱠᱟᱜᱼᱟ, ᱚᱱᱟ ᱞᱟᱹᱜᱤᱫ ᱠᱳᱢᱯᱟᱱᱤ ᱥᱚᱢᱚᱨᱛᱷᱚᱱ ᱨᱮ ᱩᱱᱟᱹᱜ ᱡᱳᱨ ᱡᱚᱵᱚᱨᱡᱚᱥᱛᱤ ᱠᱚᱨᱟᱣᱮᱫᱼᱟᱭ, ᱨᱮᱡᱤᱥᱴᱟᱨ ᱩᱠᱩ ᱠᱟᱛᱮ ᱮ ᱫᱟᱹᱲᱮᱜᱼᱟ᱾ ᱚᱱᱟ ᱱᱤᱭᱩᱡᱽ ᱵᱚ ᱠᱚᱵᱷᱚᱨ ᱞᱮᱜᱼᱟ, ᱥᱟᱱᱛᱟᱲ ᱦᱚᱲ ᱦᱩᱭ ᱠᱟᱛᱮ ᱥᱟᱱᱛᱟᱲ ᱦᱚᱲ ᱚᱠᱟ ᱞᱮᱠᱟ ᱫᱷᱳᱠᱟᱭ ᱮᱢᱟ ᱠᱚ ᱠᱟᱱᱟ, ᱚᱠᱟ ᱞᱮᱠᱟᱭ ᱱᱟᱦᱟᱪᱟᱨᱮᱫ ᱠᱚᱣᱟ᱾ ᱢᱮᱱᱠᱷᱟᱱ ᱚᱱᱟ ᱵᱷᱤᱰᱤᱭᱳ ᱛᱟᱭᱚᱢ ᱜᱮ ᱟᱵᱚ ᱴᱷᱮᱱ ᱯᱷᱳᱱ ᱦᱮᱡ ᱮᱱᱟ ᱟᱨ ᱧᱤᱫᱟᱹ ᱱᱩᱠᱩ ᱜᱩᱱᱰᱟ ᱜᱟᱨᱫᱤ ᱞᱟᱹᱜᱤᱫ ᱠᱚ ᱥᱮᱱ ᱟᱠᱟᱱᱟ᱾ ᱤᱧ ᱥᱟᱞᱟᱜ ᱠᱚ ᱨᱚᱯᱚᱲ ᱠᱟᱱᱟ ᱯᱷᱳᱱ ᱛᱮ, ᱟᱨ ᱠᱚ ᱞᱟᱹᱭᱮᱫᱼᱟ ᱫᱚ ᱯᱷᱳᱱ ᱵᱟᱢ ᱨᱟᱠᱟᱵ ᱮᱢᱟᱱᱟ᱾ ᱪᱮᱫ ᱞᱟᱹᱜᱤᱫ ᱵᱟᱹᱧ ᱨᱟᱠᱟᱵᱟ? ᱟᱨᱤᱧ ᱨᱚᱯᱚᱲ ᱠᱟᱱᱟ ᱟᱠᱚ ᱥᱟᱞᱟᱜ᱾ ᱱᱤᱛᱚᱝ ᱦᱚᱸ ᱱᱚᱜᱼᱚᱭ 12ᱴᱟ 7-8 ᱨᱮ ᱯᱷᱳᱱ ᱠᱮᱜᱼᱟᱭ, ᱚᱱᱟ ᱨᱮᱠᱚᱨᱰᱤᱝ ᱯᱮ ᱟᱸᱡᱚᱢ ᱠᱮᱜᱼᱟ, ᱡᱟᱦᱟᱸ ᱚᱠᱷᱟᱲᱩᱣᱟ ᱵᱷᱟᱥᱟ ᱡᱟᱦᱟᱸᱭ ᱞᱟᱹᱭᱮᱜᱼᱟ, ᱚᱱᱟ ᱯᱮ ᱟᱸᱡᱚᱢ ᱠᱮᱜᱼᱟ᱾ ᱱᱤᱛᱚᱝ ᱦᱚᱸᱭ ᱯᱷᱳᱱᱮᱫ ᱜᱮᱭᱟ, ᱟᱨᱮ ᱫᱷᱚᱢᱚᱠ ᱮ ᱮᱢᱚᱜ ᱠᱟᱱ ᱜᱮᱭᱟ᱾ ᱢᱟᱱᱮ ᱵᱷᱟᱹᱵᱤ ᱯᱮ, ᱱᱩᱠᱩ ᱫᱚ ᱨᱩᱢᱴᱟ ᱨᱮᱱ ᱜᱩᱱᱰᱟ ᱠᱟᱱᱟ ᱠᱚ ᱪᱮ ᱵᱤᱰᱤᱭᱳ ᱨᱮᱱ ᱯᱟᱨᱥᱚᱱᱟᱞ ᱜᱩᱱᱰᱟ ᱠᱟᱱᱟ ᱠᱚ, ᱱᱚᱣᱟ ᱵᱟᱭ ᱠᱞᱤᱭᱟᱨᱚᱜ ᱠᱟᱱᱟ᱾ ᱟᱯᱮ ᱵᱷᱟᱹᱵᱤ ᱯᱮ, ᱢᱤᱫᱴᱟᱝ ᱦᱚᱲ ᱞᱟᱹᱜᱤᱫ ᱟᱣᱟᱡᱽ ᱨᱟᱠᱟᱵ, ᱵᱤᱰᱤᱭᱳ ᱚᱸᱰᱮ ᱪᱮᱫ ᱞᱮᱠᱟᱭ ᱯᱷᱚᱨᱡᱚᱨᱤ ᱠᱮᱜᱼᱟ, ᱚᱱᱟ ᱟᱣᱟᱡᱽ ᱵᱚ ᱨᱟᱠᱟᱵᱮᱜᱼᱟ, ᱮᱱᱠᱷᱟᱱ ᱟᱵᱚ ᱪᱮᱛᱟᱱ ᱨᱮ ᱥᱤᱫᱷᱟᱹ ᱦᱟᱢᱞᱟ ᱦᱩᱭᱩᱜ ᱠᱟᱱᱟ, ᱥᱤᱫᱷᱟᱹ ᱦᱟᱢᱞᱟ ᱦᱩᱭᱩᱜ ᱠᱟᱱᱟ ᱱᱚᱣᱟ ᱫᱚ᱾ ᱚᱱᱟᱛᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱢᱤᱫᱴᱟᱝ ᱨᱤᱯᱳᱨᱴᱚᱨ, ᱢᱟᱱᱮ ᱢᱤᱫᱴᱟᱝ ᱨᱤᱯᱳᱨᱴᱚᱨ ᱯᱩᱞᱤᱥ ᱞᱟᱜᱟᱣ ᱠᱟᱛᱮ ᱠᱚ ᱫᱟᱞ ᱠᱮᱫᱮᱭᱟ, ᱢᱟᱭᱟᱢ ᱠᱚ ᱡᱷᱤᱨᱚ ᱡᱚᱨᱚ ᱠᱮᱜᱼᱟ᱾ ᱟᱨ ᱟᱵᱚ ᱱᱤᱛᱚᱝ ᱜᱩᱱᱰᱟ ᱞᱟᱜᱟᱣ ᱠᱟᱛᱮ ᱫᱟᱞ ᱨᱮᱱᱟᱝ ᱯᱨᱚᱭᱟᱥ, ᱱᱚᱣᱟ ᱫᱚ ᱟᱨ ᱪᱮᱫ ᱦᱚᱸ ᱵᱟᱝ ᱜᱮ᱾ ᱤᱧ ᱢᱟᱧ ᱢᱮᱛᱟᱫ ᱠᱚᱣᱟ, ᱡᱩᱫᱤ ᱟᱭᱤᱱ ᱩᱞᱞᱚᱝᱜᱷᱚᱱ ᱟᱠᱟᱱᱟ, ᱟᱯᱮ ᱞᱤᱜᱟᱞᱤ ᱮᱠᱥᱚᱱ ᱦᱚᱸᱯᱮ ᱤᱫᱤ ᱫᱟᱲᱮᱭᱟᱜᱼᱟ, ᱪᱮ ᱟᱯᱮ ᱯᱮ ᱨᱤᱠᱩᱭᱮᱥᱴ ᱦᱚᱸᱯᱮ ᱨᱤᱠᱩᱭᱮᱥᱴ ᱫᱟᱲᱮᱭᱟᱜᱼᱟ, ᱜᱚᱢᱠᱮ, ᱡᱟᱦᱟᱸ ᱦᱩᱭ ᱟᱠᱟᱱᱟ, ᱵᱷᱤᱰᱤᱭᱳ ᱰᱤᱞᱤᱴ ᱢᱮ, ᱵᱮᱥ ᱵᱟᱭ ᱵᱩᱡᱷᱟᱹᱜ ᱠᱟᱱᱟ, ᱟᱞᱮ ᱱᱚᱣᱟᱴᱟᱜ ᱵᱟᱞᱮ ᱠᱩᱥᱤᱭᱟᱜ ᱠᱟᱱᱟ, ᱵᱟᱝᱠᱷᱟᱱ ᱫᱚ ᱞᱤᱜᱟᱞ ᱮᱠᱥᱚᱱ ᱞᱮ ᱤᱫᱤᱭᱟ, ᱪᱮ ᱡᱟᱦᱟᱱᱟᱜ ᱜᱮ ᱢᱤᱫᱴᱟᱝ ᱠᱚ ᱢᱮᱱ ᱫᱟᱲᱮᱭᱟᱫᱟ᱾ ᱢᱮᱱᱠᱷᱟᱱ ᱵᱟᱝ, ᱧᱤᱫᱟᱹ ᱥᱮᱱ ᱠᱟᱛᱮᱫ ᱟᱠᱚ ᱜᱩᱱᱰᱟᱜᱤᱨᱤ ᱠᱚ ᱫᱮᱠᱷᱟᱣᱟ ᱚᱲᱟᱜ ᱦᱚᱲ ᱴᱷᱮᱱ᱾ ᱚᱠᱟ ᱞᱮᱠᱟᱱ ᱦᱚᱲ ᱠᱟᱱᱟ ᱠᱚ ᱵᱷᱟᱹᱵᱤ ᱯᱮ᱾ ᱛᱤᱱᱟᱹᱝ ᱢᱟᱨᱟᱝ ᱯᱨᱚᱭᱟᱥ ᱱᱚᱰᱮ ᱪᱚᱠᱨᱟᱱᱛᱚ ᱪᱟᱹᱞᱩᱜ ᱠᱟᱱᱟ, ᱛᱤᱱᱟᱹᱝ ᱵᱷᱤᱛᱤᱨ ᱵᱷᱤᱛᱤᱨ ᱛᱮ ᱜᱩᱱᱰᱟ ᱦᱚᱸᱠᱚ ᱠᱟᱹᱢᱤ ᱠᱟᱱᱟ, ᱱᱚᱰᱮ ᱠᱷᱚᱱ ᱟᱯᱮ ᱴᱷᱤᱠᱟᱹ ᱫᱟᱲᱮᱭᱟᱠᱚ ᱠᱟᱱᱟ᱾ ᱟᱨ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱱᱩᱠᱩᱣᱟᱜ ᱚᱥᱚᱞ ᱪᱚᱨᱤᱛᱨᱚ ᱦᱚᱲ ᱠᱚ ᱵᱟᱲᱟᱭ ᱫᱟᱲᱮᱭᱟᱜᱼᱟ᱾ ᱟᱨ ᱡᱮᱛᱮ ᱠᱚᱞ ᱨᱮᱠᱚᱨᱰᱤᱝ ᱢᱮᱱᱟᱜᱼᱟ, ᱡᱟᱦᱟᱸ ᱛᱤᱱᱟᱹᱝ ᱠᱚ ᱯᱷᱳᱱᱮᱜᱼᱟ, ᱚᱱᱟ ᱡᱮᱛᱮ ᱠᱚᱞ ᱨᱮᱠᱚᱨᱰᱤᱝ ᱢᱮᱱᱟᱜᱼᱟ᱾ ᱫᱚᱨᱠᱟᱨ ᱯᱟᱲᱟᱜ ᱠᱷᱟᱱ ᱢᱤᱫᱴᱟᱝ ᱛᱟᱭᱚᱢ ᱢᱤᱫᱴᱟᱝ ᱟᱵᱚ ᱟᱯᱮ ᱥᱟᱢᱟᱝ ᱨᱮᱵᱚ ᱥᱚᱫᱚᱨᱟ᱾ ᱟᱨ ᱱᱚᱣᱟ ᱤᱫᱤ ᱠᱟᱛᱮᱫ ᱟᱵᱚ ᱦᱚᱸ, ᱢᱟᱱᱮ, ᱚᱲᱟᱜ ᱨᱮ ᱥᱮᱱ ᱠᱟᱛᱮᱫ ᱢᱤᱫᱴᱟᱝ ᱠᱚ ᱜᱩᱱᱰᱟ ᱜᱟᱨᱫᱤᱭᱮᱜᱼᱟ, ᱟᱵᱚ ᱦᱚᱸ ᱞᱤᱜᱟᱞᱤ ᱮᱠᱥᱚᱱ ᱵᱚ ᱤᱫᱤᱭᱟ᱾ ᱟᱨ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱥᱮᱭᱟᱨ ᱯᱮ, ᱛᱟᱠᱤ ᱱᱩᱠᱩ ᱦᱚᱲ ᱠᱚ ᱵᱟᱲᱟᱭ ᱫᱟᱲᱮᱭᱟᱠᱚᱣᱟ ᱱᱩᱠᱩᱣᱟᱜ ᱚᱥᱚᱞ ᱪᱚᱨᱤᱛᱨᱚ ᱚᱠᱟ ᱞᱮᱠᱟ ᱢᱮᱱᱟᱜᱼᱟ, ᱦᱚᱲ ᱯᱨᱚᱛᱤ ᱱᱩᱠᱩ ᱚᱠᱟ ᱞᱮᱠᱟ ᱠᱚ ᱤᱭᱟᱹᱭᱮᱫᱼᱟ᱾ ᱟᱨᱦᱚᱸ ᱟᱨ ᱢᱤᱫᱴᱟᱝ ᱠᱟᱛᱷᱟ ᱚᱸᱰᱮ ᱚᱲᱟᱜ ᱨᱮᱠᱚ ᱨᱚᱲ ᱦᱚᱴᱚ ᱠᱟᱫᱟ, ᱨᱚᱲ ᱦᱚᱴᱚ ᱠᱟᱫᱟ ᱠᱚ ᱫᱚ ᱫᱚᱥᱟᱨ ᱫᱷᱟᱣ ᱡᱟᱦᱟᱸ ᱛᱤᱱ ᱨᱮᱞᱮ ᱦᱤᱡᱩᱜᱼᱟ, ᱠᱩᱲᱤ ᱠᱚ ᱟᱹᱜᱩ ᱠᱟᱛᱮ ᱞᱮ ᱦᱤᱡᱩᱜᱼᱟ᱾ ᱢᱮᱱᱫᱚ ᱟᱠᱚᱨᱮᱱ ᱠᱩᱲᱤ ᱜᱩᱱᱰᱟ ᱦᱚᱸ ᱯᱟᱞᱮ ᱢᱮᱱᱟᱜ ᱟᱠᱟᱫ ᱠᱚᱣᱟ, ᱠᱩᱲᱤ ᱦᱚᱸ ᱟᱹᱜᱩ ᱠᱟᱛᱮ ᱠᱚ ᱦᱤᱡᱩᱜᱼᱟ᱾ ᱢᱟᱱᱮ ᱱᱚᱝᱠᱟᱱ ᱠᱟᱛᱷᱟ ᱚᱠᱟ ᱞᱮᱠᱟ ᱠᱚ ᱠᱟᱛᱷᱟᱭᱟ᱾ ᱟᱨ ᱪᱮᱫ ᱤᱧ ᱢᱮᱱᱟ, ᱡᱟᱦᱟᱸ ᱦᱩᱭᱩᱜᱼᱟ ᱧᱮᱞᱟᱵᱚ, ᱟᱨ ᱞᱤᱜᱟᱞ ᱮᱠᱥᱚᱱ ᱦᱚᱸ ᱱᱩᱠᱩ ᱪᱮᱛᱟᱱ ᱨᱮᱵᱚ ᱤᱫᱤᱭᱟ᱾ ᱟᱨ ᱟᱠᱚ ᱦᱚᱸ ᱡᱩᱫᱤ ᱞᱤᱜᱟᱞ ᱮᱠᱥᱚᱱ ᱠᱚ ᱤᱫᱤ ᱠᱷᱟᱱ ᱠᱚ ᱤᱫᱤ ᱫᱟᱲᱮᱭᱟᱜᱼᱟ, ᱵᱟᱝᱠᱷᱟᱱ ᱜᱩᱱᱰᱟᱜᱤᱨᱤ ᱠᱷᱟᱱ ᱠᱚ ᱜᱩᱱᱰᱟᱜᱤᱨᱤ ᱢᱟᱠᱚ, ᱪᱮᱫ ᱦᱚᱸ ᱟᱯᱚᱛᱛᱤ ᱟᱵᱚᱣᱟᱜ ᱵᱟᱹᱱᱩᱜᱼᱟ᱾ ᱡᱟᱦᱟᱱᱟᱜ ᱦᱤᱡᱩᱜᱼᱟ ᱥᱚᱢᱚᱥᱥᱟ, ᱟᱵᱚ ᱵᱚ ᱥᱟᱢᱱᱟ ᱞᱟᱹᱜᱤᱫ ᱨᱮᱰᱤ ᱢᱮᱱᱟᱜ ᱟᱠᱟᱫ ᱵᱚᱱᱟ᱾